ᱛᱮᱦᱮᱧ ᱟᱵᱚᱨᱮᱱ ᱠᱚᱱᱵᱷᱮᱱᱟᱨ ᱮ ᱢᱮᱱ ᱟᱠᱟᱫᱟᱭ, ᱟᱵᱚᱨᱮᱱ ᱡᱟᱦᱟᱸᱭ ᱨᱚᱛᱚᱱ ᱵᱟᱹᱵᱩ, ᱩᱱᱤ ᱦᱚᱸᱭ ᱢᱮᱱ ᱟᱠᱟᱫᱟᱭ, ᱚᱱᱟ ᱞᱟᱞ ᱫᱩᱨᱜᱚ ᱫᱚᱵᱚᱱ, ᱵᱚᱨᱩᱱ ᱢᱟᱦᱟᱛᱚ ᱫᱚᱵᱚᱱ ᱩᱫᱩᱜ ᱟᱭ ᱜᱮᱭᱟ᱾ ᱚᱱᱟ ᱩᱫᱩᱜ ᱞᱟᱹᱜᱤᱫ ᱫᱚ ᱩᱭᱩᱯᱷᱟ ᱫᱚ ᱨᱮᱰᱤ ᱢᱮᱱᱟᱭᱟ᱾ ᱛᱟᱦᱚᱞᱮ ᱵᱷᱳᱴ ᱵᱚᱭᱠᱚᱴ ᱨᱮᱱᱟᱜ ᱪᱮᱫᱟᱜ ᱵᱟᱭ ᱠᱟᱛᱷᱟᱜ ᱠᱟᱱᱟ? ᱚᱱᱟᱜᱮ ᱧᱮᱞ ᱨᱮᱱᱟᱜ ᱵᱤᱥᱚᱭ ᱫᱚ᱾ ᱠᱤᱱᱛᱩ ᱱᱩᱠᱩᱣᱟᱜ ᱡᱮᱦᱮᱛᱩ ᱠᱩᱲᱢᱤ ᱢᱟᱦᱟᱛᱚ ᱫᱚᱞᱤᱞ ᱠᱚᱨᱮ ᱢᱮᱱᱟᱜᱼᱟ, ᱛᱟᱨ ᱢᱟᱱᱮ ᱱᱩᱭ ᱫᱚ ᱵᱩᱡᱷᱟᱹᱜ ᱠᱟᱱ ᱜᱮᱭᱟᱭ, ᱱᱩᱭ ᱫᱚ ᱠᱳᱱᱳ ᱱᱟ ᱠᱳᱱᱳ ᱵᱷᱟᱵᱮ ᱱᱩᱭ ᱫᱚ ᱠᱩᱢᱵᱽᱲᱩ ᱟᱠᱟᱫᱟᱭ ᱟᱨ ᱚᱠᱚᱭᱟᱜ ᱥᱟᱵᱠᱟᱥ ᱦᱟᱛᱟᱣ ᱟᱠᱟᱫᱟᱭ ᱟᱨ ᱥᱟᱨᱴᱤᱯᱷᱤᱠᱮᱴ ᱮ ᱵᱮᱱᱟᱣ ᱟᱠᱟᱫᱟᱭ᱾ ᱚᱱᱟ ᱦᱚᱛᱮᱡ ᱛᱮ ᱱᱩᱠᱩᱣᱟᱜ ᱵᱤᱨᱩᱫᱷ ᱨᱮᱫᱚ ᱟᱱᱫᱳᱞᱚᱱ ᱪᱟᱹᱞᱩᱜ ᱠᱟᱱᱟ᱾ ᱡᱟᱦᱟᱸ ᱫᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱᱟᱜ ᱢᱤᱫ ᱜᱚᱝᱠᱮ ᱡᱟᱹᱱᱤᱡ ᱠᱷᱟᱱ ᱥᱟᱱᱟᱢ ᱠᱚᱵᱚᱱ ᱴᱷᱤᱠᱟᱹᱭᱮᱭᱟ᱾ ᱢᱤᱫ ᱢᱟᱨᱟᱝ ᱡᱟᱦᱟᱸ ᱤᱥᱩ, ᱡᱟᱦᱟᱸ ᱫᱚ ᱯᱷᱮᱠ ST ᱠᱟᱛᱮᱫ ᱠᱚ ᱞᱟᱹᱲᱦᱟᱹᱭ ᱫᱟᱠᱚ, ᱡᱟᱦᱟᱸ ᱫᱚ ᱟᱹᱫᱤᱵᱟᱹᱥᱤ ᱠᱚᱞᱭᱟᱱ ᱥᱚᱢᱤᱛᱤ, ᱩᱱᱠᱩᱣᱟᱜ ᱢᱮᱱ ᱮᱡᱮᱱᱰᱟ ᱜᱮ ᱡᱮ ᱯᱷᱮᱠ ST ᱤᱫᱤ ᱠᱟᱛᱮ᱾ ᱢᱮᱱᱠᱷᱟᱱ ᱱᱤᱛ ᱧᱮᱞᱚᱜ ᱠᱟᱱᱟ ᱡᱮ ᱢᱟᱦᱟᱛᱚ ᱠᱚ ᱡᱟᱦᱟᱸ ᱫᱚ ST ᱵᱟᱝ ᱠᱟᱱᱟ ᱠᱚ, ᱱᱚᱣᱟ ᱨᱮᱱᱟᱜ ᱫᱚᱢᱮ ᱛᱤᱵᱨᱚ ᱯᱨᱚᱛᱤᱵᱟᱫ ᱦᱚᱸ ᱧᱮᱞ ᱟᱠᱟᱱᱟ᱾ ᱢᱮᱱᱠᱷᱟᱱ ᱱᱚᱣᱟ ᱨᱮᱱᱟᱜ ᱧᱮᱞ ᱮᱱᱟ ᱡᱮ ᱡᱷᱟᱲᱜᱨᱟᱢ ᱡᱟᱦᱟᱸ ᱫᱚ ᱞᱳᱠᱥᱚᱵᱷᱟ ᱠᱟᱱᱟ, ST Lok Sabha ᱥᱮ ST ᱵᱤᱫᱷᱟᱱ ᱥᱚᱵᱷᱟ, ᱚᱸᱰᱮ ᱧᱮᱞ ᱮᱱᱟ ᱡᱟᱦᱟᱸ ᱫᱚ ᱵᱚᱨᱩᱱ ᱢᱟᱦᱟᱛᱚ ST ᱵᱟᱝ ᱠᱟᱱᱟᱭ, ᱩᱱᱤ ᱧᱮᱞᱚᱜ ᱠᱟᱱᱟ ᱱᱤᱛ ᱚᱸᱰᱮ ᱞᱟᱹᱲᱦᱟᱹᱭ ᱠᱟᱱᱟᱭ᱾ ᱮᱱᱠᱷᱟᱱ ᱱᱚᱣᱟ ᱠᱚ ᱤᱫᱤ ᱠᱟᱛᱮ ᱚᱠᱟ ᱞᱮᱠᱟᱱᱟᱜ ᱥᱴᱮᱯ ᱠᱚ ᱦᱟᱛᱟᱣ ᱠᱟᱫᱟ, ᱛᱩᱱᱠᱷᱤ ᱛᱚᱞᱟᱥ ᱵᱚᱱ ᱫᱚᱦᱚᱭᱟ᱾ ᱜᱚᱝᱠᱮ, ᱮᱛᱚᱦᱚᱵ ᱨᱮ ᱱᱟᱥᱮᱱᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱦᱮᱸ, ᱡᱚᱦᱟᱨ ᱜᱮ, ᱤᱧ ᱫᱚ ᱢᱤᱛᱷᱩᱱ ᱪᱚᱱᱫᱨᱚ ᱴᱩᱰᱩ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱨᱟᱡᱽᱡᱚ ᱥᱚᱵᱷᱟᱯᱚᱛᱤ ᱟᱨ ᱤᱭᱩᱯᱷᱟ ᱨᱮᱱ ᱡᱚᱭᱮᱱᱴ ᱠᱚᱱᱵᱷᱮᱱᱟᱨ ᱦᱤᱥᱟᱹᱵ ᱛᱮ ᱢᱤᱱᱟᱹᱧᱟ᱾ ᱮᱠᱟᱞ, ᱡᱟᱦᱟᱸ ᱞᱮᱠᱟ ᱦᱟᱸᱜ ᱵᱟᱲᱟᱭ ᱢᱮᱱᱟᱜᱼᱟ ᱡᱮ ᱟᱹᱫᱤᱵᱟᱹᱥᱤ ᱠᱚᱞᱭᱟᱱ ᱥᱚᱢᱤᱛᱤ ᱯᱷᱮᱠ ST certificate ᱤᱫᱤ ᱠᱟᱛᱮ ᱞᱟᱹᱲᱦᱟᱹᱭ ᱠᱟᱱᱟᱭ, ᱡᱟᱦᱟᱸ ᱞᱮᱠᱟ ᱫᱚ ᱵᱚᱨᱩᱱ ᱢᱟᱦᱟᱛᱚ, ᱢᱟᱦᱟᱛᱚ ᱠᱚᱫᱚ ST ᱵᱟᱝ ᱠᱟᱱᱟ ᱠᱚ, ᱮᱱᱠᱷᱟᱱ ᱩᱱᱤ ᱪᱤᱠᱟᱹ ᱞᱮᱠᱟᱛᱮ ᱧᱟᱢ ᱠᱮᱫᱟᱭ ST certificate ᱥᱮ ᱪᱤᱠᱟᱹᱛᱮ ST ᱮᱱᱟᱭ? ᱟᱪᱪᱷᱟ, ᱯᱳᱭᱞᱳ ᱨᱮᱜᱮ ᱮᱠᱴᱩ ᱢᱮᱱ ᱫᱚᱨᱠᱟᱨ, ᱟᱵᱚ ᱵᱚᱱ ᱧᱮᱞ ᱵᱟᱲᱟᱭ ᱜᱮᱭᱟ ᱥᱳᱥᱟᱞ ᱢᱤᱰᱤᱭᱟ ᱠᱷᱚᱡ ᱵᱟ ᱮᱴᱟᱜ ᱠᱚᱨᱮ ᱟᱱᱫᱳᱞᱚᱱ ᱠᱚᱨᱮ ᱢᱟᱦᱟᱛᱚ ᱠᱩᱲᱢᱤ ᱡᱟᱦᱟᱸᱭ ᱠᱚ ᱢᱮᱛᱟᱜ ᱠᱟᱱᱟ, ᱥᱩᱫᱷᱩ ᱢᱟᱦᱟᱛᱚ ᱫᱚ ᱵᱟᱝ, ᱢᱟᱦᱟᱛᱚ ᱠᱩᱲᱢᱤ ᱡᱟᱦᱟᱸᱭ ᱠᱚᱠᱚ ᱢᱮᱛᱟ ᱠᱚ ᱠᱟᱱᱟ, ᱩᱱᱠᱩ ᱫᱚ ST ᱨᱮ ᱡᱟᱛᱮ ᱠᱚ ᱥᱮᱞᱮᱫᱚᱜ ᱢᱟ, ᱚᱱᱟ ᱞᱟᱹᱜᱤᱫ ᱠᱚ ᱞᱟᱹᱲᱦᱟᱹᱭ ᱠᱟᱱᱟ᱾ ᱛᱟᱨ ᱢᱟᱱᱮ ᱥᱟᱫᱷᱟᱨᱚᱱ ᱵᱷᱟᱵᱮ ᱟᱵᱚ ᱵᱚᱱ ᱵᱩᱡᱽ ᱫᱟᱲᱮᱭᱟᱜᱼᱟ, ᱛᱟᱦᱞᱮ ᱩᱱᱠᱩ ᱫᱚ ST ᱫᱚ ᱵᱟᱝ ᱠᱟᱱᱟ ᱠᱚ᱾ ᱛᱟᱦᱞᱮ ᱥᱟᱵᱷᱟᱵᱤᱠ ᱠᱟᱨᱚᱱ ᱨᱮᱜᱮ ᱡᱚᱠᱷᱚᱱ ᱜᱮ ᱠᱩᱲᱢᱤ ᱢᱟᱦᱟᱛᱚ ᱡᱚᱠᱷᱚᱱ ᱜᱮ ᱠᱳᱱᱳ ᱡᱟᱭᱜᱟ ᱨᱮ ᱯᱷᱟᱭᱤᱞᱟᱭ, ᱥᱟᱨᱴᱤᱯᱷᱤᱠᱮᱴ ᱮ ᱥᱳᱭᱟᱭ, ᱛᱟᱨ ᱢᱟᱱᱮ ST ᱦᱤᱥᱟᱹᱵ ᱛᱮ, ᱛᱟᱨ ᱢᱟᱱᱮ ᱩᱱᱤ ᱫᱚ ᱱᱤᱥᱪᱚᱭ ᱯᱷᱮᱠ ᱠᱟᱱᱟᱭ᱾ ᱠᱟᱨᱚᱱ ᱯᱷᱮᱠ ᱥᱟᱨᱴᱤᱯᱷᱤᱠᱮᱴ ᱩᱱᱠᱩ ᱫᱚ ᱡᱟᱦᱟᱸᱭ ᱵᱟᱝ ᱡᱟᱦᱟᱸᱭ ᱢᱤᱫᱴᱟᱝ ᱥᱟᱵᱠᱟᱥᱴ ᱥᱟᱵ ᱠᱟᱛᱮ ᱠᱚ ᱛᱩᱫ ᱟᱠᱟᱫᱟ᱾ ᱵᱷᱩᱢᱤᱡᱽ ᱦᱩᱭ ᱫᱟᱲᱮᱭᱟᱜᱼᱟ, ᱵᱮᱫᱤᱭᱟ ᱦᱩᱭ ᱫᱟᱲᱮᱭᱟᱜᱼᱟ, ᱥᱟᱱᱛᱟᱲ ᱠᱚ ᱦᱩᱭ ᱫᱟᱲᱮᱭᱟᱜᱼᱟ, ᱠᱤᱝᱵᱟ ᱟᱨᱚ ᱮᱴᱟᱜ ᱠᱤᱪᱷᱩ ᱠᱤᱪᱷᱩ ᱥᱟᱵ ᱠᱟᱥᱴ ᱠᱚ ᱵᱮᱵᱚᱦᱟᱨ ᱮᱫᱟ᱾ ᱢᱚᱡᱟ ᱨᱮᱱᱟᱜ ᱵᱤᱥᱚᱭ ᱫᱚ ᱦᱩᱭᱩᱜ ᱠᱟᱱᱟ, ᱦᱚᱸᱜᱼᱚᱭ ᱡᱮ ᱢᱤᱫᱴᱟᱝ ᱥᱟᱵ ᱠᱟᱥᱴ ᱠᱚ ᱵᱮᱵᱚᱦᱟᱨ ᱮᱫᱟ, ᱥᱟᱵᱷᱟᱵᱤᱠ ᱠᱟᱨᱚᱱ ᱜᱮ ᱟᱢ ᱫᱚ ᱯᱨᱚᱛᱷᱚᱢ ᱨᱮᱜᱮ ᱫᱚ ᱯᱩᱭᱞᱩ ᱨᱮᱫᱚ ᱯᱷᱮᱠ ᱫᱚ ᱵᱟᱢ ᱢᱮᱱ ᱫᱟᱲᱮᱣᱟᱭᱟ᱾ ᱡᱮᱦᱮᱛᱩ ᱮᱥᱰᱤᱳ ᱟᱜ ᱥᱟᱨᱴᱤᱯᱷᱤᱠᱮᱴ ᱤᱥᱩ ᱠᱚᱨᱟ ᱮᱵᱚᱝ ᱥᱳᱭ ᱠᱚᱨᱟ, ᱥᱟᱵᱷᱟᱵᱤᱠ ᱠᱟᱨᱚᱱᱮ ᱟᱢ ᱫᱚ ᱯᱨᱚᱛᱷᱚᱢ ᱨᱮᱫᱚ ᱢᱮᱱᱟ ᱡᱮ ᱱᱚᱣᱟ ᱫᱚ ᱟᱢᱟᱝ ᱫᱨᱤᱥᱴᱤ ᱛᱮ ᱡᱩᱫᱤ ᱯᱷᱮᱠ ᱢᱚᱱᱮ ᱨᱮᱦᱚᱸ, ᱩᱱᱠᱩ ᱫᱚ ᱚᱨᱤᱡᱤᱱᱟᱞ ᱥᱟᱵ ᱰᱤᱵᱷᱤᱥᱚᱱᱟᱞ ᱟᱜ ᱥᱳᱭ ᱠᱚᱨᱟ ᱥᱟᱨᱴᱤᱯᱷᱤᱠᱮᱴ ᱠᱚ ᱥᱳᱭ ᱮᱫᱟ᱾ ᱥᱟᱵᱷᱟᱵᱤᱠ ᱠᱟᱨᱚᱱ ᱛᱮᱜᱮ ᱱᱚᱣᱟ ᱵᱚᱨᱩᱱ ᱢᱟᱦᱟᱛᱚ ᱵᱟ ᱥᱩᱠᱩᱢᱟᱨ ᱢᱟᱦᱟᱛᱚ ᱡᱟᱦᱟᱸ ᱠᱚᱵᱚᱱ ᱧᱮᱞ ᱵᱟᱲᱟᱭᱮᱫᱟ, ᱚᱱᱟ ᱫᱚ ᱚᱱᱠᱟᱱᱟᱜ ᱜᱮ ᱠᱮᱥ ᱠᱟᱱᱟ᱾ ᱮᱠᱷᱚᱱ ᱟᱵᱚᱣᱟᱜ ᱯᱨᱚᱥᱱᱚ ᱫᱚ ᱪᱮᱫᱟᱜ ᱛᱟᱦᱚᱞᱮ ᱱᱚᱣᱟ ᱫᱚ? ᱪᱮᱫᱟᱜ ᱢᱚᱱᱮ ᱦᱩᱭᱮᱱ ᱛᱟᱵᱚᱱᱟ ᱡᱮ ᱱᱩᱠᱩ ᱡᱮ ᱵᱤᱨᱩᱫᱽ ᱨᱮ ᱟᱵᱚᱣᱟᱜ ᱞᱟᱹᱲᱦᱟᱹᱭ ᱫᱚᱨᱠᱟᱨ, ᱱᱩᱠᱩ ᱡᱮ ᱪᱮᱫᱟᱜ ᱯᱷᱮᱠ ᱠᱟᱱᱟ ᱠᱚ, ᱱᱚᱣᱟ ᱪᱮᱫᱟᱜ ᱢᱚᱱᱮ ᱦᱩᱭᱮᱱᱟ? ᱟᱥᱚᱞᱮ ᱱᱩᱠᱩ ᱚᱠᱟ ᱨᱮᱥᱯᱮᱠᱴ ᱛᱮ ᱥᱟᱨᱴᱤᱯᱷᱤᱠᱮᱴ ᱠᱚ ᱦᱟᱛᱟᱣ ᱠᱟᱫᱟ, ᱦᱚᱸᱜᱼᱚ ᱚᱸᱰᱮ ᱜᱮ ᱦᱩᱭᱩᱜ ᱠᱟᱱᱟ ᱟᱥᱚᱞ ᱪᱟᱵᱤᱠᱟᱴᱷᱤ ᱫᱚ᱾ ᱱᱩᱠᱩ ᱡᱩᱫᱤ ᱚᱠᱟ ᱚᱠᱟ ᱰᱚᱠᱩᱢᱮᱱᱴᱥ ᱨᱮ, ᱚᱠᱟ ᱚᱠᱟ ᱰᱚᱠᱩᱢᱮᱱᱴᱥ ᱠᱚ ᱯᱨᱚᱰᱤᱭᱩᱥ ᱠᱟᱫᱟ ᱟᱨ ᱛᱟᱨᱯᱚᱨᱮ ᱥᱟᱨᱴᱤᱯᱷᱤᱠᱮᱴ ᱦᱟᱛᱟᱣ ᱠᱟᱫᱟ ᱠᱚ, ᱚᱱᱟᱜᱮ ᱧᱮᱞ ᱨᱮᱱᱟᱜ ᱵᱤᱥᱚᱭ ᱫᱚ᱾ ᱠᱤᱱᱛᱩ ᱱᱩᱠᱩᱣᱟᱜ ᱡᱮᱦᱮᱛᱩ ᱠᱩᱲᱢᱤ ᱢᱟᱦᱟᱛᱚ ᱫᱚᱞᱤᱞ ᱠᱚᱨᱮ ᱢᱮᱱᱟᱜᱼᱟ, ᱛᱟᱨ ᱢᱟᱱᱮ ᱱᱩᱭ ᱫᱚ ᱵᱩᱡᱷᱟᱹᱜ ᱠᱟᱱ ᱜᱮᱭᱟᱭ, ᱱᱩᱭ ᱫᱚ ᱠᱳᱱᱳ ᱱᱟ ᱠᱳᱱᱳ ᱵᱷᱟᱵᱮ ᱱᱩᱭ ᱫᱚ ᱠᱩᱢᱵᱽᱲᱩ ᱠᱟᱫᱟᱭ ᱟᱨ ᱚᱠᱚᱭᱟᱜ ᱥᱟᱵ ᱠᱟᱥᱴ ᱦᱟᱛᱟᱣ ᱠᱟᱫᱟᱭ ᱟᱨ ᱥᱟᱨᱴᱤᱯᱷᱤᱠᱮᱴ ᱮ ᱵᱮᱱᱟᱣ ᱠᱟᱫᱟᱭ᱾ ᱚᱱᱟ ᱦᱚᱛᱮᱡ ᱛᱮ ᱱᱩᱠᱩᱣᱟᱜ ᱵᱤᱨᱩᱫᱽ ᱨᱮᱫᱚ ᱟᱱᱫᱳᱞᱚᱱ ᱪᱟᱹᱞᱩᱜ ᱠᱟᱱᱟ᱾ ᱮᱠᱷᱚᱱ ᱯᱨᱚᱥᱱᱚ ᱫᱚ ᱦᱩᱭᱩᱜ ᱠᱟᱱᱟ, ᱛᱟᱦᱞᱮ ᱮᱠᱮᱵᱟᱨᱮ ᱱᱚᱣᱟ ᱢᱟ ᱦᱟᱸᱜ ᱞᱮ ᱵᱟᱲᱟᱭ ᱜᱮᱭᱟ ᱦᱟᱸᱜ ᱡᱮ ᱟᱹᱫᱤᱵᱟᱹᱥᱤ ᱠᱚᱞᱭᱟᱱ ᱥᱚᱢᱤᱛᱤ ᱚᱠᱟ ᱞᱮᱠᱟᱱ ᱥᱴᱮᱯ ᱮ ᱦᱟᱛᱟᱣ ᱮᱫᱟ᱾ ᱠᱤᱪᱷᱩ ᱜᱷᱟᱹᱲᱤᱡ ᱞᱟᱦᱟ ᱨᱮ ᱠᱟᱛᱷᱟ ᱦᱮᱡ ᱮᱱᱟ ᱡᱟᱦᱟᱸ ᱫᱚ ᱥᱩᱠᱩᱢᱟᱨ ᱢᱟᱦᱟᱛᱚᱣᱟᱜ᱾ ᱥᱩᱠᱩᱢᱟᱨ ᱢᱟᱦᱟᱛᱚᱣᱟᱜ ᱠᱮᱱᱥᱮᱞ ᱟᱠᱟᱱᱟ ᱯᱩᱨᱟᱹ ᱵᱩᱴᱟᱹ ᱵᱩᱴᱤ ᱨᱤᱯᱳᱨᱴ᱾ ᱦᱮᱸ᱾ ᱚᱱᱟ ᱥᱟᱶᱛᱮ ᱛᱟᱦᱞᱮ ᱵᱚᱨᱩᱱ ᱢᱟᱦᱟᱛᱚ ᱪᱤᱠᱟᱹᱛᱮ ᱧᱟᱢ ᱠᱮᱫᱟᱭ? ᱮᱠᱷᱚᱱ ᱥᱩᱠᱩᱢᱟᱨ ᱢᱟᱦᱟᱛᱚᱣᱟᱜ ᱫᱚ ᱠᱮᱥ ᱪᱟᱹᱞᱩᱜ ᱠᱟᱱᱟ᱾ ᱚᱞᱨᱮᱰᱤ, ᱩᱱᱤ ᱵᱟᱭ ᱧᱟᱢ ᱟᱠᱟᱫᱟᱭ᱾ ᱦᱮᱸ, ᱛᱚᱠᱷᱚᱱ ᱤᱭᱟᱹ ᱠᱟᱱᱟ, ᱠᱤᱱᱛᱩ ᱯᱚᱨᱚᱵᱚᱨᱛᱤ ᱯᱚᱨᱡᱟᱭ ᱨᱮ ᱡᱚᱠᱷᱚᱱ ᱵᱚᱨᱩᱱ ᱢᱟᱦᱟᱛᱚ ᱱᱚᱰᱮ ᱮᱢ ᱠᱮᱫᱟᱭ, ᱛᱚ ᱛᱚᱠᱷᱚᱱ ᱜᱮ ᱟᱞᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱡ ᱟᱵᱚ ᱥᱟᱱᱟᱢ ᱠᱚᱜᱮ ᱵᱚᱱ ᱛᱚᱠᱷᱚᱱ ᱥᱳᱥᱟᱞ ᱢᱤᱰᱤᱭᱟ ᱨᱮᱵᱚᱱ ᱯᱨᱚᱪᱟᱨ ᱠᱮᱫᱟ ᱡᱮ ᱱᱩᱭ ᱵᱤᱨᱳᱫᱷ ᱨᱮᱫᱚ ᱥᱴᱮᱯ ᱦᱟᱛᱟᱣ ᱦᱩᱭᱩᱜᱼᱟ᱾ ᱫᱮᱱ ᱮᱱᱰ there ᱡᱮ ᱦᱤᱞᱳᱜ ᱱᱚᱢᱤᱱᱮᱥᱚᱱ ᱮ ᱯᱷᱟᱭᱤᱞ ᱠᱮᱜᱼᱟ, ᱮᱱᱦᱤᱞᱳᱜ ᱜᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱚᱱᱞᱟᱭᱤᱱ ᱛᱮ ᱵᱷᱮᱡᱟ ᱠᱮᱫᱟᱭ, ᱚᱵᱷᱤᱡᱳᱜᱽ ᱯᱚᱛᱨᱚ ᱵᱤᱵᱷᱤᱱᱱᱚ ᱡᱟᱭᱜᱟ ᱨᱮ ᱵᱷᱮᱡᱟ ᱠᱮᱫᱟᱭ, ᱮᱢᱚᱱᱠᱤ ᱤᱞᱮᱠᱥᱚᱱ ᱠᱚᱢᱤᱥᱚᱱ ᱴᱷᱮᱱ ᱵᱷᱮᱡᱟ ᱠᱟᱫᱟᱭ, ᱱᱚᱰᱮ ᱠᱷᱚᱡ ᱵᱷᱮᱡᱟ ᱠᱟᱫᱟᱭ, ᱟᱹᱫᱤᱵᱟᱹᱥᱤ ᱵᱷᱚᱵᱚᱱᱮ ᱵᱷᱮᱡᱟ ᱠᱟᱫᱟᱭ, ᱱᱮᱥᱱᱟᱞ ᱠᱚᱢᱤᱥᱚᱱ ᱴᱷᱮᱱ ᱵᱷᱮᱡᱟ ᱠᱟᱫᱟᱭ, ᱮᱵᱚᱝ ᱥᱚᱨᱵᱚᱯᱚᱨᱤ ᱫᱤᱞᱞᱤ ᱤᱞᱮᱠᱥᱚᱱ ᱠᱚᱢᱤᱥᱚᱱ ᱡᱟᱦᱟᱸ, ᱚᱸᱰᱮ ᱦᱚᱸᱭ ᱵᱷᱮᱡᱟ ᱠᱟᱫᱟᱭ᱾ ᱵᱷᱮᱡᱟ ᱠᱟᱛᱮ ᱢᱤᱫᱴᱟᱝ ᱡᱤᱱᱤᱥ ᱡᱚᱠᱷᱚᱱ ᱧᱮᱞᱚᱜ ᱠᱟᱱᱟ ᱡᱮ ᱱᱚᱣᱟ ᱪᱮᱛᱟᱱ ᱨᱮᱫᱚ ᱠᱳᱱᱳ ᱩᱪᱪᱚ ᱵᱟᱪᱪᱚ ᱵᱟᱝ ᱦᱩᱭᱩᱜ ᱠᱟᱱᱟ, ᱫᱮᱱ ᱮᱱᱰ ᱫᱮᱭᱟᱨ ᱟᱞᱮ ᱢᱤᱴᱤᱝ ᱞᱮ ᱫᱩᱲᱩᱵ ᱮᱱᱟ᱾ ᱫᱩᱲᱩᱵ ᱠᱟᱛᱮ ᱞᱮ ᱪᱤᱱᱛᱟᱹ ᱠᱮᱫᱟ ᱡᱮ ᱱᱚᱝᱠᱟ ᱠᱟᱛᱮ ᱫᱚ ᱵᱟᱝ ᱦᱩᱭᱩᱜᱼᱟ, ᱛᱟᱦᱚᱞᱮ ᱮᱠᱵᱟᱨᱮ ᱦᱮᱱᱰ ᱴᱩ ᱦᱮᱱᱰ ᱠᱤᱪᱷᱩ ᱮᱢ ᱦᱩᱭᱩᱜᱼᱟ᱾ ᱛᱚᱠᱷᱚᱱ ᱱᱚᱰᱮ ᱡᱷᱟᱲᱜᱨᱟᱢ ᱥᱟᱛᱮ ᱟᱵᱚ ᱨᱮᱱ ᱡᱟᱦᱟᱸ ᱛᱤᱱᱟᱹᱜ ᱱᱮᱛᱨᱤᱛᱛᱚ ᱠᱚ ᱛᱟᱦᱮᱸ ᱠᱟᱱᱟ, ᱩᱱᱠᱩ ᱥᱟᱛᱮ ᱜᱟᱯᱟᱞᱢᱟᱨᱟᱣ ᱦᱩᱭᱱᱟ᱾ ᱜᱟᱯᱟᱞᱢᱟᱨᱟᱣ ᱠᱟᱛᱮ ᱪᱮᱫ ᱦᱩᱭᱱᱟ ᱡᱮ ᱦᱟᱨᱰ ᱠᱚᱯᱤ ᱡᱚᱢᱟ ᱦᱩᱭᱩᱜᱼᱟ, ᱮᱵᱚᱝ ᱦᱟᱨᱰ ᱠᱚᱯᱤ ᱟᱞᱮᱨᱮᱱ ᱡᱟᱦᱟᱸᱭ ᱱᱮᱛᱨᱤᱛᱛᱚ ᱠᱚ ᱛᱟᱦᱮᱸ ᱠᱟᱱᱟ, ᱢᱚᱱᱳᱡᱽ ᱵᱟᱹᱵᱩ ᱛᱟᱠᱚ, ᱩᱱᱠᱩ ᱠᱚ ᱡᱚᱢᱟ ᱠᱚ ᱪᱟᱞᱟᱣ ᱞᱮᱱᱟ᱾ ᱮᱵᱚᱝ ᱡᱚᱢᱟ ᱠᱟᱛᱮ ᱧᱮᱞ ᱦᱩᱭᱱᱟ ᱡᱮ ᱚᱞᱨᱮᱰᱤ ᱰᱤᱮᱢ ᱥᱟᱦᱮᱵᱽ, ᱩᱱᱤ ᱨᱤᱴᱟᱨᱱᱤᱝ ᱚᱯᱷᱤᱥᱟᱨ ᱠᱟᱱᱟᱭ, ᱩᱱᱤ ᱢᱮᱱᱫᱟ, "ᱚᱞᱨᱮᱰᱤ ᱟᱯᱮᱭᱟᱜ ᱚᱱᱞᱟᱭᱤᱱ ᱛᱮᱦᱚᱸᱧ ᱧᱟᱢ ᱠᱟᱫᱟ, ᱦᱟᱨᱰ ᱠᱚᱯᱤ ᱦᱚᱸ ᱡᱚᱢᱟ ᱦᱚᱴᱚ ᱠᱟᱜ ᱯᱮ᱾" ᱛᱚ ᱤᱧᱟᱹᱝ ᱫᱚ ᱵᱮᱥᱤ ᱠᱤᱪᱷᱩ ᱫᱚ ᱠᱚᱨᱟᱣ ᱨᱮᱱᱟᱜ ᱫᱚ ᱱᱚᱰᱮ ᱫᱚ ᱵᱟᱹᱱᱩᱜ ᱛᱤᱧᱟᱹ, ᱱᱤᱭᱟᱹ ᱦᱚᱨᱛᱮ ᱡᱮ ᱡᱟᱦᱟᱸ ᱴᱷᱮᱡ ᱠᱷᱚᱡ ᱥᱟᱨᱴᱤᱯᱷᱤᱠᱮᱴ ᱟᱡ ᱤᱥᱩ ᱟᱠᱟᱱ ᱛᱟᱭᱟ, ᱚᱸᱰᱮᱧ ᱵᱷᱮᱡᱟᱣᱟ᱾ ᱵᱷᱮᱡᱟ ᱞᱮᱫᱟᱭ ᱫᱮᱱ ᱮᱱᱰ there, ᱮᱵᱚᱝ ᱵᱷᱮᱡᱟ ᱠᱟᱛᱮ ᱚᱸᱰᱮ ᱠᱷᱚᱡ ᱠᱚᱞᱭᱟᱱᱤ ᱮᱥᱰᱤᱳᱭ ᱢᱮᱱ ᱠᱮᱫᱟᱭ, "ᱱᱚᱣᱟ ᱫᱚ ᱡᱮᱱᱩᱭᱤᱱ, ᱡᱟᱦᱟᱸᱭ ᱦᱚᱲ ᱥᱟᱨᱴᱤᱯᱷᱤᱠᱮᱴ ᱮᱢ ᱠᱟᱫᱟᱭ ᱩᱱᱤ ᱫᱚ ᱡᱮᱱᱩᱭᱤᱱ ᱢᱮᱱᱟᱭ, ᱱᱚᱣᱟ ᱜᱮ ᱥᱟᱵᱷᱟᱵᱤᱠ᱾ ᱱᱚᱣᱟ ᱠᱷᱚᱡ ᱫᱚ ᱵᱮᱥᱤ ᱠᱤᱪᱷᱩ ᱯᱨᱚᱛᱛᱟᱥᱟ ᱨᱮᱱᱟᱜ ᱫᱚ ᱪᱮᱫ ᱜᱮ ᱵᱟᱹᱱᱩᱜᱼᱟ᱾" ᱠᱤᱱᱛᱩ ᱢᱤᱫᱴᱟᱝ ᱡᱤᱱᱤᱥ ᱱᱚᱣᱟ ᱫᱚ ᱢᱚᱱᱮ ᱦᱩᱭ ᱞᱮᱱᱟ ᱡᱮ ᱴᱷᱤᱠ ᱟᱪᱷᱮ, ᱱᱚᱣᱟ ᱱᱤᱭᱮ ᱨᱟᱸᱜᱟᱣ ᱨᱮᱱᱟᱜ ᱢᱤᱫᱴᱟᱝ ᱚᱸᱰᱮ ᱡᱚᱢᱮᱞᱟᱭ ᱛᱮᱭᱟᱨ ᱦᱩᱭᱩᱜᱼᱟ, ᱡᱮ ᱟᱞᱮ ᱫᱚ ᱱᱚᱣᱟ ᱫᱚᱞᱮ ᱵᱟᱞᱮ ᱠᱩᱥᱤᱜ ᱠᱟᱱᱟ, ᱱᱚᱣᱟ ᱫᱚ ᱵᱟᱞᱮ ᱵᱩᱡᱷᱟᱹᱣ ᱞᱟᱹᱜᱤᱫᱚᱜᱼᱟ᱾ ᱚᱱᱟ ᱦᱚᱛᱮᱡ ᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱛᱟᱛᱮ ᱤᱭᱩᱱᱟᱭᱴᱮᱰ ᱯᱷᱳᱨᱟᱢ ᱦᱚᱸ ᱱᱚᱣᱟ ᱥᱟᱛᱮ ᱡᱩᱠᱛᱚ ᱦᱩᱭᱱᱟ, ᱠᱚᱢᱯᱮᱠᱴ ᱮᱱᱟ, ᱡᱟᱛᱮ ᱱᱚᱣᱟ ᱮᱠᱴᱩ ᱢᱟᱨᱟᱝ ᱫᱷᱚᱨᱚᱱᱮᱨ ᱢᱤᱫᱴᱟᱝ ᱟᱱᱫᱳᱞᱚᱱ ᱦᱩᱭᱩᱜ ᱢᱟ᱾ ᱠᱤᱱᱛᱩ ᱚᱸᱰᱮ ᱧᱮᱞ ᱦᱩᱭᱱᱟ, ᱡᱚᱠᱷᱚᱱ ᱟᱵᱚ ᱮᱯᱞᱤᱠᱮᱥᱚᱱ ᱠᱮᱫᱟ ᱵᱚᱱ, ᱡᱚᱠᱷᱚᱱ ᱚᱸᱰᱮ ᱵᱚᱱ ᱟᱞᱳᱪᱚᱱᱟ ᱠᱮᱫᱟ, ᱡᱚᱠᱷᱚᱱ ᱰᱤᱮᱢ ᱴᱷᱮᱱ ᱯᱟᱨᱢᱤᱥᱚᱱ ᱦᱟᱛᱟᱣ ᱦᱩᱭᱱᱟ, ᱛᱚᱠᱷᱚᱱ ᱫᱚ ᱠᱤᱱᱛᱩ ᱞᱤᱠᱷᱤᱛᱚ ᱵᱷᱟᱵᱮ ᱟᱵᱚ ᱠᱚ ᱮᱢᱟᱜ ᱵᱚᱱᱟ ᱡᱮ ᱟᱯᱮ ᱫᱚ ᱠᱤᱱᱛᱩ ᱱᱤᱭᱟᱹ ᱥᱚᱢᱚᱭ ᱫᱚ ᱟᱵᱚᱣᱟᱜ ᱡᱮᱦᱮᱛᱩ ᱵᱷᱳᱴ ᱨᱮᱱᱟᱜ ᱢᱤᱫᱴᱟᱝ ᱤᱭᱟᱹ ᱪᱟᱹᱞᱩᱜ ᱠᱟᱱᱟ, ᱚᱱᱟ ᱫᱚ ᱢᱚᱰᱮᱞ ᱠᱳᱰ ᱚᱯᱷ ᱠᱚᱱᱰᱟᱠᱴ ᱡᱟᱦᱟᱸ ᱠᱚ ᱞᱟᱹᱭᱟ ᱟᱨᱠᱤ, ᱚᱱᱟ ᱦᱚᱛᱮ ᱛᱮ ᱟᱯᱮ ᱫᱚ ᱯᱟᱨᱢᱤᱥᱚᱱ ᱵᱟᱝ ᱮᱢ ᱦᱩᱭᱩᱜ ᱠᱟᱱᱟ, ᱠᱤᱱᱛᱩ ᱯᱚᱨᱚᱵᱚᱨᱛᱤ ᱯᱚᱨᱡᱟᱭᱮ ᱟᱯᱮ ᱫᱚᱯᱮ ᱠᱚᱨᱟᱣ ᱫᱟᱲᱮᱭᱟᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱠᱤᱱᱛᱩ ᱚᱸᱰᱮ ᱟᱵᱚᱣᱟᱜ ᱥᱟᱵᱷᱟᱵᱤᱠ ᱢᱤᱫ ᱵᱟᱨᱭᱟ ᱯᱨᱚᱥᱱᱚ ᱠᱚ ᱦᱮᱱᱟᱜ ᱜᱮᱭᱟ, ᱡᱮ ᱚᱱᱮᱠ ᱦᱚᱲ ᱜᱮ ᱱᱚᱣᱟ ᱥᱚᱢᱚᱭ ᱯᱩᱨᱩᱞᱤᱭᱟᱹ ᱨᱮᱢ ᱧᱮᱞ ᱢᱮ, ᱟᱱᱫᱳᱞᱚᱱ ᱡᱚᱠᱷᱚᱱ ᱦᱩᱭᱱᱟ, ᱛᱚᱠᱷᱚᱱᱳ ᱠᱤᱱᱛᱩ ᱟᱵᱚᱨᱮᱱ ᱜᱮ ᱟᱹᱫᱤᱵᱟᱹᱥᱤ ᱡᱟᱦᱟᱸᱭ ᱠᱚ ᱢᱮᱱᱟᱜ ᱠᱚᱣᱟ ᱥᱚᱝᱜᱚᱴᱷᱚᱱ, ᱩᱱᱠᱩ ᱫᱚ ᱚᱸᱰᱮ ᱫᱚ ᱠᱤᱱᱛᱩ ᱠᱚ ᱠᱚᱨᱟᱣ ᱫᱟᱲᱮᱭᱟᱜ ᱛᱮ᱾ ᱛᱟᱦᱞᱮ ᱚᱱᱟ ᱯᱨᱚᱥᱱᱚ ᱜᱮ ᱩᱱᱤ ᱦᱚᱸ ᱢᱮᱱ ᱦᱩᱭ ᱞᱮᱱᱟ᱾ ᱚᱱᱟ ᱜᱮ ᱠᱩᱠᱞᱤ ᱢᱟ ᱨᱟᱠᱟᱵ ᱠᱟᱱ ᱜᱮᱭᱟ᱾ ᱮᱠᱫᱚᱢ, ᱮᱴᱟᱜ ᱮᱴᱟᱜ ᱢᱮᱴᱟᱨ ᱛᱮᱫᱚ ᱯᱟᱨᱢᱤᱥᱚᱱ ᱠᱚ ᱮᱢᱟᱜ ᱠᱟᱱᱟ, ᱮᱢᱚᱜ ᱠᱟᱱᱟ ᱠᱚ, ᱢᱮᱱᱠᱷᱟᱱ ᱛᱮᱦᱮᱧ ᱯᱷᱮᱠ ᱮᱥᱴᱤ ᱥᱟᱨᱴᱤᱯᱷᱤᱠᱮᱴ ᱢᱟᱦᱟᱛᱚ ᱠᱚᱠᱚ ᱮᱥᱴᱤᱜ ᱠᱟᱱᱟ, ᱚᱱᱟᱨᱮ ᱯᱟᱨᱢᱤᱥᱚᱱ ᱵᱟᱭ ᱚᱱᱟ ᱫᱚ ᱵᱟᱝ ᱠᱚ ᱮᱢᱚᱜ ᱠᱟᱱᱟ᱾ ᱱᱚᱣᱟ ᱫᱚ ᱟᱹᱰᱤ ᱪᱤᱱᱛᱟᱹ ᱨᱮᱱᱟᱜ ᱵᱤᱥᱚᱭ ᱮᱵᱚᱝ ᱜᱟᱹᱦᱤᱨ ᱨᱮᱱᱟᱜ ᱵᱤᱥᱚᱭ, ᱡᱮ ᱟᱵᱚ ᱡᱚᱠᱷᱚᱱ ᱜᱮ ᱥᱚᱨᱠᱟᱨ, ᱱᱩᱠᱩ ᱫᱚᱠᱚ ᱢᱚᱱᱮᱭᱮᱫᱟ ᱥᱚᱨᱠᱟᱨ ᱨᱮᱱᱟᱜ ᱵᱤᱨᱩᱫᱽ ᱨᱮ ᱞᱟᱹᱲᱦᱟᱹᱭ ᱫᱟᱠᱚ ᱱᱚᱣᱟ ᱫᱚ, ᱠᱤᱱᱛᱩ ᱮᱠᱪᱩᱭᱮᱞᱤ ᱱᱚᱣᱟ ᱫᱚ ᱥᱚᱨᱠᱟᱨ ᱵᱤᱨᱩᱫᱽ ᱫᱚ ᱵᱟᱭ, ᱟᱢᱮᱢ ᱠᱩᱢᱵᱽᱲᱩ ᱟᱠᱟᱫᱟ, ᱤᱧ ᱫᱚ ᱩᱱᱤ ᱠᱩᱢᱵᱽᱲᱩ ᱵᱤᱨᱩᱫᱽ ᱨᱮᱧ ᱞᱟᱹᱲᱦᱟᱹᱭ ᱠᱟᱱᱟ᱾ ᱟᱢᱟᱝ ᱥᱤᱥᱴᱮᱢᱮᱴᱤᱠ ᱟᱢᱟᱝ ᱠᱤᱪᱷᱩ ᱯᱚᱫᱽᱫᱷᱚᱛᱤ ᱵᱷᱩᱞ ᱛᱟᱦᱮᱸ ᱫᱟᱲᱮᱭᱟᱛᱟ᱾ ᱛᱟᱦᱞᱮ ᱟᱵᱚ ᱵᱚᱱ ᱧᱮᱞ ᱟᱠᱟᱫᱟ ᱠᱤᱪᱷᱩ ᱫᱤᱱ ᱟᱜᱮ ᱦᱟᱭ ᱠᱳᱨᱴ ᱨᱮ ᱢᱤᱫᱴᱟᱝ ᱚᱨᱰᱟᱨ ᱟᱠᱟᱱᱟ, ᱥᱩᱯᱨᱤᱢ ᱠᱳᱨᱴ ᱠᱚᱨᱮ ᱠᱚ ᱚᱨᱰᱟᱨ ᱵᱟᱲᱟᱜ ᱠᱟᱱᱟ ᱡᱮ 5 ᱞᱚᱠᱠᱷᱚ ᱳᱵᱤᱥᱤ ᱥᱟᱨᱴᱤᱯᱷᱤᱠᱮᱴ ᱵᱟᱹᱛᱤᱞ ᱟᱠᱟᱱᱟ᱾ ᱱᱚᱣᱟ ᱚᱨᱰᱟᱨ ᱠᱚ ᱮᱢ ᱠᱟᱫᱟ ᱚᱞᱨᱮᱰᱤ᱾ ᱛᱟᱦᱚᱞᱮ ᱟᱵᱚ ᱦᱚᱸ ᱚᱱᱠᱟ ᱡᱩᱫᱤ ᱚᱱᱟ ᱡᱟᱭᱜᱟ ᱨᱮ ᱡᱩᱫᱤ ᱵᱚᱱ ᱫᱟᱲᱮᱱᱟ, ᱢᱤᱫᱴᱟᱝ ᱚᱞᱨᱮᱰᱤ ᱯᱮ ᱵᱟᱲᱟᱭ ᱛᱟᱵᱚᱱᱟ ᱤᱥᱤᱛᱟ ᱥᱚᱨᱮᱱᱟᱜ ᱠᱮᱥ ᱡᱟᱦᱟᱸ, ᱚᱱᱟ ᱫᱚ ᱥᱩᱯᱨᱤᱢ ᱠᱳᱨᱴ ᱨᱮ ᱞᱟᱹᱲᱦᱟᱹᱭ ᱦᱩᱭᱩᱜ ᱠᱟᱱᱟ᱾ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱚᱱᱟ ᱨᱮ ᱵᱮᱠᱟᱯ ᱨᱮ ᱢᱮᱱᱟᱭᱟ, ᱮᱵᱚᱝ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱱᱤᱭᱟᱹ ᱢᱚᱱᱮ ᱟᱠᱟᱫᱟᱭ ᱡᱩᱫᱤ ᱚᱸᱰᱮ ᱥᱤᱵᱤᱟᱭ ᱦᱩᱭᱩᱜᱼᱟ, ᱛᱟᱦᱚᱞᱮ ᱱᱚᱝᱠᱟ 5 ᱞᱚᱠᱠᱷᱚ ᱪᱮᱫᱟᱜ, ᱟᱵᱚ 10 ᱞᱚᱠᱠᱷᱚ ᱦᱚᱸ ᱯᱷᱮᱠ ᱥᱟᱨᱴᱤᱯᱷᱤᱠᱮᱴ, ᱮᱥᱴᱤ ᱥᱟᱨᱴᱤᱯᱷᱤᱠᱮᱴ ᱱᱚᱣᱟ ᱵᱟᱹᱛᱤᱞ ᱦᱩᱭ ᱫᱟᱲᱮᱭᱟᱜᱼᱟ, ᱚᱱᱟ ᱢᱤᱫᱴᱟᱝ ᱥᱚᱢᱵᱷᱚᱵᱚᱱᱟ ᱛᱮᱭᱟᱨ ᱦᱩᱭ ᱠᱟᱱᱟ᱾ ᱮᱱᱠᱷᱟᱱ ᱫᱚ ᱟᱹᱫᱤᱵᱟᱹᱥᱤ ᱠᱚᱞᱭᱟᱱ ᱥᱚᱢᱤᱛᱤ ᱵᱚᱨᱩᱱ ᱢᱟᱦᱟᱛᱚ ᱤᱫᱤ ᱠᱟᱛᱮ ᱪᱮᱫ ᱮ ᱩᱭᱦᱟᱹᱨ ᱟᱠᱟᱫᱟ? ᱦᱮᱸ, ᱚᱠᱟ ᱞᱮᱠᱟᱱᱟᱜ ᱩᱭᱦᱟᱹᱨ ᱟᱠᱟᱫᱟᱭ ᱱᱚᱣᱟ, ᱛᱚ ᱱᱚᱣᱟ ᱫᱚ ᱤᱭᱩᱱᱟᱭᱴᱮᱰ ᱯᱷᱳᱨᱟᱢ ᱫᱚᱵᱚᱱ ᱵᱟᱲᱟᱭ ᱜᱮᱭᱟ ᱡᱮ 45 ᱥᱚᱝᱜᱚᱴᱷᱚᱱ ᱱᱚᱣᱟ ᱥᱟᱛᱮ ᱢᱮᱱᱟᱜ ᱠᱚᱣᱟ, ᱛᱟᱨ ᱢᱚᱫᱽᱫᱷᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱢᱤᱫᱴᱟᱝ᱾ ᱛᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱡᱚᱠᱷᱚᱱ ᱜᱮ ᱟᱞᱟᱫᱟ ᱵᱷᱟᱵᱮ ᱡᱚᱠᱷᱚᱱ ᱱᱚᱣᱟ ᱞᱟᱹᱲᱦᱟᱹᱭ ᱨᱮᱱᱟᱜ ᱪᱮᱥᱴᱟᱭᱮᱫᱟᱭ, ᱛᱚᱠᱷᱚᱱ ᱤᱭᱩᱯᱷᱟ ᱠᱷᱚᱡ ᱢᱤᱫᱴᱟᱝ ᱯᱨᱚᱥᱛᱟᱵ ᱦᱮᱡ ᱞᱮᱱᱟ ᱡᱮ ᱵᱟᱝ, ᱱᱚᱣᱟ ᱵᱤᱥᱚᱭ ᱫᱚ ᱢᱤᱫᱴᱟᱝ ᱡᱩᱫᱤ ᱟᱵᱚ ᱤᱭᱩᱯᱷᱟ ᱠᱷᱚᱡ ᱵᱚᱱ ᱞᱟᱹᱲᱦᱟᱹᱭ ᱫᱟᱲᱮᱭᱟᱜᱼᱟ, ᱛᱟᱦᱞᱮ ᱮᱠᱴᱩ ᱵᱷᱟᱞᱤ ᱦᱩᱭᱩᱜᱼᱟ᱾ ᱛᱟᱦᱞᱮ ᱮᱠᱷᱚᱱ ᱢᱤᱫᱴᱟᱝ ᱡᱟ ᱯᱚᱡᱤᱥᱚᱱ ᱱᱤᱛᱚᱜ ᱦᱮᱱᱟᱜ, ᱡᱮᱦᱮᱛᱩ ᱚᱸᱰᱮ ᱢᱤᱫᱴᱟᱝ ᱟᱱᱫᱳᱞᱚᱱ ᱵᱟᱠᱚ ᱠᱚᱨᱟᱣ ᱦᱚᱪᱚ ᱞᱮᱱᱟ ᱩᱱ ᱥᱚᱢᱚᱭ, ᱛᱚ ᱯᱚᱨᱚᱵᱚᱨᱛᱤ ᱯᱚᱨᱡᱟᱭᱮ ᱢᱤᱫᱴᱟᱝ ᱟᱱᱫᱳᱞᱚᱱ ᱚᱸᱰᱮ ᱵᱚᱱ ᱠᱚᱨᱟᱣᱟ, ᱢᱟᱱᱩᱥ ᱴᱷᱮᱱ ᱡᱮᱢᱚᱱ ᱵᱷᱩᱞ ᱵᱟᱨᱛᱟ ᱵᱟᱝ ᱪᱟᱞᱟᱜ ᱢᱟ, ᱚᱱᱟ ᱢᱤᱫᱴᱟᱝ ᱵᱮᱯᱟᱨ᱾ ᱠᱚᱞᱭᱟᱱᱤ ᱮᱥᱰᱤᱳ ᱴᱷᱮᱱ ᱟᱨᱚ ᱯᱚᱨᱚᱵᱚᱨᱛᱤ ᱯᱚᱨᱡᱟᱭᱮ ᱦᱚᱭ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱚᱛᱷᱚᱵᱟ ᱤᱭᱩᱯᱷᱟ ᱠᱷᱚᱡ ᱚᱸᱰᱮ ᱢᱤᱫᱴᱟᱝ ᱜᱷᱮᱨᱟᱣ ᱠᱚᱨᱢᱚᱥᱩᱪᱤ ᱦᱟᱛᱟᱣ ᱦᱩᱭᱩᱜᱼᱟ, ᱚᱱᱠᱟ ᱢᱤᱫᱴᱟᱝ ᱯᱚᱨᱤᱠᱚᱞᱯᱚᱱᱟ ᱦᱮᱱᱟᱜᱼᱟ᱾ ᱮᱵᱚᱝ ᱯᱚᱨᱚᱵᱚᱨᱛᱤ ᱯᱚᱨᱡᱟᱭᱮ ᱤᱛᱤᱢᱚᱫᱽᱫᱷᱮ ᱤᱧ ᱠᱚᱭᱮᱠᱡᱚᱱ ᱟᱞᱮ ᱠᱚ ᱠᱩᱞ ᱞᱮᱫ ᱠᱚᱣᱟᱞᱮ ᱟᱞᱮ ᱱᱚᱰᱮ ᱠᱷᱚᱡ, ᱮᱵᱚᱝ ᱤᱧ ᱱᱤᱡᱮ ᱱᱚᱣᱟ ᱨᱮ ᱢᱚᱱᱤᱴᱟᱨᱤᱝ ᱤᱫᱤᱭᱮᱫ ᱛᱟᱦᱮᱸᱫ ᱡᱮ ᱵᱤᱠᱟᱥ ᱵᱟᱵᱩ ᱥᱟᱛᱮ ᱢᱤᱫᱴᱟᱝ ᱜᱟᱞᱢᱟᱨᱟᱣ ᱱᱚᱣᱟ ᱨᱮ ᱦᱩᱭ ᱟᱠᱟᱱᱟ᱾ ᱮᱵᱚᱝ ᱵᱤᱠᱟᱥ ᱵᱟᱵᱩ ᱢᱮᱱ ᱠᱟᱫᱟᱭ ᱡᱮ ᱱᱤᱛᱚᱜ ᱵᱷᱳᱴ ᱪᱟᱹᱞᱩᱜ ᱠᱟᱱᱟ, ᱱᱤᱛᱚᱜ ᱫᱚ ᱚᱱᱟ ᱱᱤᱭᱮ ᱫᱚ ᱩᱱᱟᱹᱜ ᱫᱚ ᱮᱠᱷᱚᱱ ᱫᱚ ᱟᱞᱚᱯᱮ ᱤᱭᱟᱹ ᱢᱮᱱ ᱵᱟᱲᱟᱭᱟ, ᱠᱟᱨᱚᱱ ᱱᱤᱛᱚᱜ ᱫᱚ ᱵᱟᱝ ᱥᱚᱢᱵᱷᱚᱵᱟ᱾ ᱛᱚᱵᱮ ᱵᱷᱳᱴ ᱛᱟᱵ ᱞᱮᱱᱠᱷᱟᱱ ᱤᱧ ᱥᱟᱛᱮ ᱢᱤᱫ ᱫᱷᱟᱣ ᱫᱮᱠᱷᱟᱭ ᱯᱮ, ᱚᱠᱟ ᱴᱷᱮᱡ ᱪᱮᱫ ᱢᱮᱨᱤᱴ, ᱚᱠᱟ ᱴᱷᱮᱡ ᱰᱤᱢᱮᱨᱤᱴ ᱦᱮᱱᱟᱜᱼᱟ, ᱱᱚᱣᱟ ᱠᱚ ᱟᱞᱳᱪᱚᱱᱟ ᱠᱟᱛᱮ ᱟᱵᱚ ᱠᱳᱨᱴ ᱠᱮᱥ ᱨᱮ ᱵᱚᱱ ᱪᱟᱞᱟᱜᱼᱟ᱾ ᱦᱚᱸᱜᱼᱚ ᱱᱚᱝᱠᱟ ᱢᱤᱫᱴᱟᱝ ᱠᱳᱱᱳ ᱨᱚᱠᱚᱢ ᱛᱮ ᱮᱥᱴᱤ ᱥᱟᱨᱴᱤᱯᱷᱤᱠᱮᱴ ᱵᱟᱝ ᱵᱟᱹᱛᱤᱞ ᱞᱮᱱᱟ, ᱩᱱᱤ ᱧᱟᱢ ᱠᱮᱫ ᱜᱮᱭᱟᱭ, ᱮᱱᱠᱷᱟᱱ ᱪᱮᱫ ᱯᱚᱫᱚᱠᱷᱮᱯ ᱦᱩᱭᱩᱜᱼᱟ? ᱦᱮᱸ, ᱚᱱᱟᱜᱮ, ᱱᱚᱣᱟ ᱫᱚ ᱱᱤᱛᱚᱜ ᱡᱟ ᱚᱵᱚᱥᱛᱷᱟ, ᱱᱤᱛᱚᱜ ᱡᱟ ᱯᱚᱡᱤᱥᱚᱱ, ᱦᱚᱭ ᱮᱥᱰᱤᱳ ᱚᱯᱷᱤᱥ ᱨᱮ ᱦᱤᱭᱟᱨᱤᱝ ᱪᱚ ᱦᱩᱭᱩᱜᱼᱟ ᱠᱚᱞᱭᱟᱱᱤ ᱨᱮ, ᱡᱮ ᱟᱢ ᱱᱩᱭ ᱮᱠᱮᱵᱟᱨᱮ ᱜᱨᱟᱣᱩᱱᱰ ᱞᱮᱵᱮᱞ ᱢᱤᱫᱴᱟᱝ ᱦᱤᱭᱟᱨᱤᱝ ᱦᱩᱭ ᱦᱚᱪᱚᱜᱼᱟ᱾ ᱦᱤᱭᱟᱨᱤᱝ ᱠᱟᱛᱮ ᱡᱩᱫᱤ ᱧᱮᱞᱚᱜᱼᱟ ᱥᱚᱛᱛᱤᱠᱟᱨᱮ ᱩᱱᱤ ᱡᱟᱦᱟᱸ ᱡᱟᱦᱟᱸ ᱥᱟᱨᱴᱤᱯᱷᱤᱠᱮᱴ ᱯᱨᱚᱰᱤᱭᱩᱥ ᱟᱠᱟᱫᱟᱭ, ᱡᱟᱦᱟᱸ ᱡᱟᱦᱟᱸ ᱥᱟᱨᱴᱤᱯᱷᱤᱠᱮᱴ ᱮ ᱮᱢ ᱟᱠᱟᱫᱟᱭ, ᱡᱟᱦᱟᱸ ᱡᱟᱦᱟᱸ ᱰᱚᱠᱩᱢᱮᱱᱴᱥ ᱮ ᱮᱢ ᱟᱠᱟᱫᱟᱭ, ᱚᱱᱟ ᱫᱚ ᱵᱷᱮᱞᱤᱰ ᱠᱟᱱ ᱛᱟᱭᱟ, ᱛᱟᱦᱚᱞᱮ ᱟᱞᱟᱫᱟ ᱯᱨᱚᱥᱱᱚ᱾ ᱠᱤᱱᱛᱩ ᱟᱞᱮᱭᱟᱜ ᱢᱚᱱᱮ ᱦᱩᱭᱩᱜ ᱠᱟᱱᱟ ᱚᱱᱟ ᱫᱚ ᱠᱳᱱᱳ ᱫᱤᱱ ᱜᱮ ᱵᱟᱝ ᱦᱩᱭᱩᱜᱼᱟ᱾ ᱡᱟᱦᱟᱸᱭ ᱠᱩᱲᱢᱤ ᱢᱟᱦᱟᱛᱚ ᱟᱱᱫᱳᱞᱚᱱ ᱞᱟᱹᱜᱤᱫ ᱠᱚ ᱪᱮᱥᱴᱟᱭᱮᱫᱟ, ᱚᱱᱛᱚᱨᱵᱷᱩᱠᱛᱚ ᱨᱮᱱᱟᱜ, ᱩᱱᱤ ᱫᱚ ᱪᱤᱠᱟᱹᱛᱮ ᱮᱥᱴᱤ ᱟᱭ? ᱱᱚᱣᱟ ᱜᱮᱛᱚ ᱥᱟᱵᱷᱟᱵᱤᱠ᱾ ᱛᱟᱦᱚᱞᱮ ᱱᱚᱣᱟ ᱢᱤᱫᱴᱟᱝ ᱯᱨᱚᱥᱱᱚ᱾ ᱟᱨ ᱫᱤᱛᱤᱭᱚ ᱱᱚᱢᱵᱚᱨ ᱦᱩᱭᱩᱜ ᱠᱟᱱᱟ, ᱱᱚᱣᱟ ᱫᱚ ᱠᱳᱨᱴ ᱨᱮ ᱪᱟᱞᱟᱣ ᱜᱮ ᱦᱩᱭᱩᱜᱼᱟ᱾ ᱱᱚᱣᱟ ᱠᱳᱨᱴ ᱨᱮ ᱵᱟᱝ ᱪᱟᱞᱟᱣ ᱞᱮᱱᱠᱷᱟᱱ ᱛᱟᱦᱚᱞᱮ ᱠᱤᱱᱛᱩ ᱱᱚᱣᱟ ᱨᱮᱱᱟᱜ ᱥᱚᱢᱟᱫᱷᱟᱱ ᱫᱚ ᱵᱟᱝ ᱦᱩᱭᱩᱜᱼᱟ᱾ ᱚᱛᱚᱭᱮᱵ ᱛᱮᱦᱮᱧ ᱟᱵᱚᱨᱮᱱ ᱠᱚᱱᱵᱷᱮᱱᱟᱨ ᱮ ᱢᱮᱱ ᱟᱠᱟᱫᱟᱭ, ᱟᱵᱚᱨᱮᱱ ᱡᱟᱦᱟᱸᱭ ᱨᱚᱛᱚᱱ ᱵᱟᱹᱵᱩ, ᱩᱱᱤ ᱦᱚᱸᱭ ᱢᱮᱱ ᱟᱠᱟᱫᱟᱭ, ᱚᱱᱟ ᱞᱟᱞ ᱫᱩᱨᱜᱚ ᱫᱚᱵᱚᱱ, ᱵᱚᱨᱩᱱ ᱢᱟᱦᱟᱛᱚ ᱫᱚᱵᱚᱱ ᱩᱫᱩᱜ ᱟᱭ ᱜᱮᱭᱟ᱾ ᱚᱱᱟ ᱩᱫᱩᱜ ᱞᱟᱹᱜᱤᱫ ᱫᱚ ᱩᱭᱩᱯᱷᱟ ᱫᱚ ᱨᱮᱰᱤ ᱢᱮᱱᱟᱭᱟ ᱟᱨᱠᱤ᱾ ᱛᱟᱦᱚᱞᱮ ᱵᱷᱳᱴ ᱵᱚᱭᱠᱚᱴ ᱨᱮᱱᱟᱜ ᱪᱮᱫᱟᱜ ᱵᱟᱭ ᱠᱟᱛᱷᱟᱜ ᱠᱟᱱᱟ? ᱵᱷᱳᱴ ᱵᱚᱭᱠᱚᱴ ᱫᱚ ᱱᱚᱣᱟ ᱫᱚ ᱪᱮᱫᱟᱜ ᱵᱟᱝ ᱦᱩᱭ ᱞᱮᱱᱟ, ᱱᱚᱣᱟ ᱨᱮᱱᱟᱜ ᱢᱤᱫᱴᱟᱝ ᱩᱱ ᱥᱚᱢᱚᱭ ᱠᱳᱞᱠᱟᱛᱟ ᱨᱮ ᱯᱨᱮᱥ ᱢᱤᱴ ᱠᱟᱛᱮ ᱟᱵᱚ ᱢᱤᱫᱴᱟᱝ ᱵᱚᱱ ᱠᱚᱯᱤ ᱵᱚᱱ ᱮᱢ ᱠᱟᱫᱟ, ᱵᱤᱵᱷᱤᱱᱱᱚ ᱡᱟᱭᱜᱟ ᱨᱮᱯᱮ ᱧᱮᱞ ᱠᱟᱫᱟ ᱡᱮ ᱛᱤᱦᱤᱧ ᱯᱚᱥᱪᱤᱢ ᱵᱚᱝᱜᱚ ᱥᱩᱫᱷᱩ ᱵᱟᱝ, ᱜᱚᱴᱟ ᱵᱷᱟᱨᱚᱛ ᱵᱚᱨᱥᱚ ᱨᱮᱜᱮ ᱵᱷᱳᱴ ᱦᱩᱭᱩᱜ ᱠᱟᱱᱟ ᱞᱳᱠᱥᱚᱵᱷᱟ ᱨᱮ᱾ ᱮᱵᱚᱝ ᱱᱚᱣᱟ ᱞᱳᱠᱥᱚᱵᱷᱟ ᱵᱷᱳᱴ ᱨᱮ ᱜᱚᱱᱚᱛᱟᱱᱛᱨᱤᱠ ᱯᱚᱫᱽᱫᱷᱚᱛᱤ ᱡᱟᱦᱟᱸ ᱦᱮᱱᱟᱜᱼᱟ, ᱥᱮᱴᱟ ᱫᱚ ᱵᱷᱳᱴ ᱫᱟᱱ ᱯᱨᱚᱠᱨᱤᱭᱟ ᱫᱚ ᱢᱤᱫᱴᱟᱝ ᱯᱚᱫᱽᱫᱷᱚᱛᱤ᱾ ᱮᱠᱷᱚᱱ ᱤᱧ ᱡᱩᱫᱤ ᱦᱚᱴᱟᱛ ᱠᱚᱨᱮᱧ ᱢᱮᱛᱟ ᱠᱚᱣᱟ ᱡᱮ ᱟᱢ ᱟᱞᱚᱢ ᱵᱷᱳᱴᱮᱢ ᱮᱢᱟ, ᱦᱟᱹᱱᱤ ᱟᱞᱚᱢ ᱮᱢᱟ, ᱦᱚᱲ ᱴᱷᱮᱱ ᱢᱮᱥᱮᱡᱽ ᱞᱟᱦᱟᱛᱮ ᱪᱟᱞᱟᱣ ᱫᱚᱨᱠᱟᱨ, ᱢᱟᱱᱩᱥ ᱵᱩᱡᱷᱟᱹᱣ ᱫᱚᱨᱠᱟᱨ ᱛᱟᱭ ᱡᱮ ᱱᱚᱣᱟ ᱦᱚᱛᱮ ᱛᱮ ᱤᱧ ᱫᱚ ᱵᱷᱳᱴ ᱵᱟᱹᱧ ᱮᱢ ᱞᱟᱹᱜᱤᱫᱚᱜ ᱠᱟᱱᱟ᱾ ᱠᱤᱱᱛᱩ ᱚᱱᱟ ᱢᱮᱥᱮᱡᱽ ᱮᱢ ᱞᱮᱠᱟ ᱵᱟ ᱤᱭᱩᱯᱷᱟ ᱠᱷᱚᱱ ᱥᱮᱨᱚᱠᱚᱢ ᱠᱚᱨᱢᱚᱥᱩᱪᱤ ᱦᱟᱛᱟᱣ ᱵᱟᱝ ᱦᱩᱭ ᱠᱟᱱᱟ᱾ ᱚᱱᱟ ᱦᱚᱛᱮ ᱛᱮ ᱚᱱᱟ ᱠᱚᱨᱢᱚᱥᱩᱪᱤ ᱫᱚ ᱵᱟᱝ ᱦᱩᱭ ᱠᱟᱱᱟ ᱡᱮ ᱵᱷᱳᱴ ᱵᱚᱭᱠᱚᱴ ᱞᱮᱠᱷᱟᱡ ᱜᱮ ᱡᱚᱛᱚ ᱠᱤᱪᱷᱩ ᱦᱩᱭᱩᱜᱼᱟ, ᱚᱱᱠᱟ ᱠᱟᱛᱷᱟ ᱫᱚ ᱵᱟᱝ ᱠᱟᱱᱟ᱾ ᱟᱢᱟᱝ ᱡᱩᱫᱤ ᱯᱚᱪᱷᱚᱱᱫᱚ ᱵᱟᱝ ᱦᱩᱭᱩᱜᱼᱟ ᱠᱳᱱᱳ ᱢᱟᱦᱟᱛᱚ ᱠᱩᱲᱢᱤ, ᱟᱢ ᱫᱚ ᱱᱚᱴᱟ ᱨᱮ ᱵᱷᱳᱴ ᱮᱢ ᱢᱮ, ᱠᱤᱱᱛᱩ ᱠᱚᱠᱷᱚᱱᱳ ᱜᱮ ᱠᱳᱱᱳ ᱥᱚᱢᱚᱭ ᱜᱮ ᱟᱢ ᱫᱚ ᱠᱤᱱᱛᱩ ᱵᱷᱳᱴ ᱚᱯᱷ ᱠᱟᱛᱮ ᱥᱚᱢᱟᱫᱷᱟᱱ ᱫᱚ ᱦᱩᱭᱩᱜᱼᱟ ᱢᱮᱱᱛᱮ ᱤᱧᱟᱹᱝ ᱡᱟ ᱫᱷᱟᱨᱚᱱᱟ, ᱛᱟᱛᱮ ᱵᱟᱝ ᱦᱩᱭᱩᱜᱼᱟ᱾ ᱥᱩᱛᱚᱨᱟᱝ ᱚᱱᱟ ᱥᱤᱥᱴᱮᱢ ᱨᱮ ᱛᱟᱦᱮᱸ ᱠᱟᱛᱮ ᱜᱮ ᱟᱢᱟᱜ ᱞᱟᱹᱲᱦᱟᱹᱭ ᱦᱩᱭᱩᱜ ᱛᱟᱢᱟ, ᱟᱨ ᱛᱚᱵᱮ ᱠᱷᱟᱡ ᱜᱮ ᱟᱢᱟᱝ ᱦᱚᱭᱛᱳ ᱥᱟᱠᱥᱮᱥᱯᱷᱩᱞ ᱦᱩᱭᱩᱜᱼᱟ᱾ ᱮᱠᱟᱞ, ᱡᱚᱦᱟᱨ᱾ ᱡᱚᱦᱟᱨ᱾